ᱠᱚ ᱵᱟᱧᱪᱟᱜᱼᱟ, ᱱᱚᱣᱟ ᱠᱚ ᱪᱮᱫ ᱦᱚᱸ ᱵᱟᱠᱚ ᱨᱚᱲᱟ᱾ ᱟᱨ ᱵᱤᱡᱮᱯᱤ ᱫᱚ ᱵᱟᱵᱩᱞᱟᱞ ᱢᱟᱨᱟᱱᱰᱤ ᱯᱨᱮᱥᱤᱰᱮᱱᱴ ᱠᱟᱱ ᱨᱮᱦᱚᱸ ᱱᱩᱭ ᱱᱚᱣᱟ ᱠᱚ ᱵᱟᱭ ᱵᱟᱰᱟᱭᱟ᱾ ᱟᱫᱚ ᱡᱷᱟᱲᱠᱷᱚᱸᱰ ᱵᱤᱫᱷᱟᱱ ᱥᱚᱵᱷᱟ ᱪᱩᱱᱟᱣ ᱨᱮ ᱯᱨᱚᱫᱷᱟᱱ ᱢᱚᱱᱛᱨᱤ, ᱜᱨᱤᱦᱚ ᱢᱚᱱᱛᱨᱤ, ᱟᱹᱰᱤᱜᱟᱱ ᱢᱚᱱᱛᱨᱤ ᱟᱨ ᱟᱹᱰᱤᱜᱟᱱ ᱴᱟᱠᱟ ᱠᱚ ᱠᱷᱚᱨᱪᱟ ᱠᱮᱜᱼᱟ, ᱞᱮᱠᱤᱱ ᱵᱤᱡᱮᱯᱤ ᱴᱷᱮᱱ ᱠᱚ ᱦᱟᱨᱟᱣ ᱮᱱᱟ᱾ ᱛᱚ ᱜᱷᱟᱴᱥᱤᱞᱟᱹ ᱨᱮᱦᱚᱸ ᱵᱤᱡᱮᱯᱤ ᱴᱷᱮᱱ ᱫᱚ ᱴᱟᱠᱟ ᱨᱮᱭᱟᱜ ᱠᱚᱢᱡᱳᱨᱤ ᱫᱚ ᱵᱟᱭ ᱛᱟᱦᱮᱸ ᱠᱟᱱᱟ, ᱞᱮᱠᱤᱱ ᱱᱩᱠᱩ ᱴᱷᱮᱱ ᱢᱤᱫᱴᱟᱝ ᱦᱚᱸ ᱟᱹᱫᱤᱵᱟᱹᱥᱤ ᱮᱡᱮᱱᱰᱟ ᱵᱟᱹᱱᱩᱜᱼᱟ᱾ ᱤᱱᱟᱹᱠᱷᱟᱱ ᱢᱟᱲᱟᱝ ᱠᱷᱚᱱ ᱡᱮᱮᱢᱮᱢ ᱥᱟᱞᱟᱜ ᱟᱢᱩᱫ ᱟᱠᱟᱱ ᱠᱚ ᱟᱵᱚᱣᱟᱜ ᱫᱚ ᱟᱜᱼᱥᱟᱨ ᱜᱮ, ᱟᱵᱚ ᱫᱚ ᱦᱟᱺᱰᱤ ᱜᱮ, ᱚᱱᱠᱟᱱᱟᱜ ᱵᱤᱪᱟᱹᱨ ᱫᱷᱟᱨᱟ ᱦᱚᱲ ᱡᱟᱦᱟᱸᱭ ᱠᱚ ᱜᱩᱞᱟᱢᱤ ᱨᱮ ᱢᱮᱱᱟᱜ ᱠᱚᱣᱟ, ᱵᱟᱠᱚ ᱵᱤᱪᱟᱹᱨ ᱫᱟᱲᱮᱭᱟᱜᱼᱟ, ᱤᱱᱟᱹᱠᱷᱟᱱ ᱩᱱᱠᱩ ᱫᱚ ᱚᱸᱰᱮ ᱜᱮᱠᱚ ᱵᱷᱳᱴᱟ᱾ ᱟᱫᱚ ᱠᱟᱛᱷᱟ ᱫᱚ ᱱᱚᱝᱠᱟᱜ ᱠᱟᱱᱟ, ᱵᱤᱡᱮᱯᱤ ᱵᱷᱟᱨᱚᱛ ᱡᱟᱠᱟᱛᱮ ᱡᱤᱛᱠᱟᱹᱨᱚᱜ ᱨᱮᱦᱚᱸ ᱡᱷᱟᱲᱠᱷᱚᱸᱰ ᱨᱮᱫᱚ ᱯᱟᱹᱰᱩ ᱦᱚᱪᱚᱜᱼᱟ᱾ ᱠᱟᱨᱚᱱ ᱱᱚᱰᱮ ᱫᱚ ᱜᱩᱞᱟᱢᱤ ᱦᱚᱲ ᱢᱮᱱᱟᱜ ᱠᱚ᱾ ᱟᱫᱚ ᱡᱟᱵ ᱛᱟᱠ ᱵᱤᱡᱮᱯᱤ ᱟᱵᱚᱣᱟᱜ ᱦᱟᱥᱟ ᱵᱷᱟᱥᱟ, ᱡᱟᱹᱛᱤ, ᱫᱷᱚᱨᱚᱢ, ᱨᱳᱡᱽᱜᱟᱨ, ᱤᱡᱽᱡᱚᱛ, ᱟᱵᱟᱫᱤ, ᱪᱟᱥᱵᱟᱥ ᱠᱚᱨᱮᱱᱟᱜ ᱵᱟᱭ ᱨᱚᱲᱟ, ᱥᱚᱝᱵᱤᱫᱷᱟᱱᱤᱠ ᱚᱫᱷᱤᱠᱟᱨ ᱠᱚᱨᱮᱱᱟᱜ ᱵᱟᱭ ᱨᱚᱲᱟ, ᱦᱚᱲ ᱪᱮᱫ ᱞᱮᱠᱟ ᱨᱮᱠᱚ ᱟᱹᱪᱩᱨᱚᱜᱼᱟ? ᱟᱫᱚ ᱟᱵᱚ ᱥᱮᱸᱜᱮᱞ ᱵᱚ ᱨᱚᱲᱮᱜᱼᱟ, ᱞᱮᱠᱤᱱ ᱟᱵᱚᱣᱟᱜ ᱢᱟ ᱩᱱᱟᱹᱜ ᱢᱟᱨᱟᱝ ᱥᱚᱝᱜᱚᱴᱷᱚᱱ ᱵᱟᱝ ᱠᱟᱱᱟ, ᱩᱱᱟᱹᱜ ᱴᱟᱠᱟ ᱯᱩᱭᱥᱟᱹ, ᱦᱮᱞᱤᱠᱚᱯᱴᱟᱨ ᱵᱟᱹᱱᱩᱜᱼᱟ᱾ ᱛᱚ ᱵᱤᱡᱮᱯᱤ ᱴᱷᱮᱱ ᱫᱚ ᱡᱮᱛᱮᱭᱟᱜ ᱢᱮᱱᱟᱜᱼᱟ, ᱞᱮᱠᱤᱱ ᱚᱱᱟ ᱢᱩᱫᱽᱫᱟ ᱵᱟᱹᱱᱩᱜ᱾ ᱟᱨ ᱡᱟᱵ ᱛᱟᱠ ᱟᱹᱫᱤᱵᱟᱹᱥᱤᱭᱟᱜ ᱢᱩᱫᱽᱫᱟ ᱵᱟᱠᱚ ᱨᱟᱠᱟᱵᱟ, ᱛᱟᱵ ᱛᱟᱠ ᱵᱤᱡᱮᱯᱤ ᱥᱮᱫ ᱟᱹᱫᱤᱵᱟᱹᱥᱤ ᱪᱮᱫᱟᱜ ᱠᱚ ᱚᱨᱚᱜ? ᱛᱚ ᱜᱷᱟᱴᱥᱤᱞᱟᱹ ᱨᱮᱦᱚᱸ ᱢᱟᱢᱞᱟ ᱫᱚ ᱱᱚᱣᱟ ᱠᱟᱱᱟ, ᱴᱟᱠᱟ ᱯᱩᱭᱥᱟᱹ ᱫᱚ ᱢᱟᱢᱞᱟ ᱫᱚ ᱵᱟᱝ ᱠᱟᱱᱟ᱾ ᱴᱟᱠᱟ ᱯᱩᱭᱥᱟᱹ ᱫᱚ ᱡᱮᱮᱢᱮᱢ ᱠᱷᱚᱱ ᱵᱤᱡᱮᱯᱤ ᱴᱷᱮᱱ ᱰᱷᱮᱨ ᱢᱮᱱᱟᱜ, ᱟᱥᱚᱞ ᱫᱚ ᱢᱩᱫᱽᱫᱟ ᱠᱟᱱᱟ᱾ ᱵᱤᱡᱮᱯᱤ ᱴᱷᱮᱱ ᱱᱚᱣᱟ ᱢᱩᱫᱽᱫᱟ ᱵᱟᱹᱱᱩᱜ ᱛᱮ ᱡᱮᱮᱢᱮᱢ ᱠᱚ ᱫᱟᱲᱮᱭᱮᱱᱟ᱾ ᱟᱨ ᱡᱟᱦᱟᱸ ᱨᱮᱜᱮ ᱱᱩᱠᱩᱣᱟᱜ ᱯᱷᱟᱭᱤᱴ ᱦᱩᱭᱩᱜᱼᱟ, ᱱᱚᱝᱠᱟ ᱜᱮ ᱪᱟᱞᱟᱜ᱾ ᱡᱟᱵ ᱛᱟᱠ ᱢᱩᱫᱽᱫᱟ ᱟᱫᱷᱟᱨᱤᱛ ᱨᱟᱡᱽᱱᱤᱛᱤ ᱟᱹᱫᱤᱵᱟᱹᱥᱤ ᱠᱚ ᱛᱟᱞᱟᱨᱮ ᱵᱟᱭ ᱵᱚᱞᱚᱱᱟ᱾ ᱡᱚᱦᱟᱨ᱾